ᱚᱸᱰᱮ ᱢᱟᱥᱟᱝ ᱰᱚᱵᱷᱟᱜ ᱫᱟᱲᱟᱝ ᱨᱮ ᱢᱮᱱᱟᱜ ᱞᱮᱭᱟ᱾ ᱥᱟᱨᱡᱚᱢ ᱵᱟᱦᱟ ᱞᱮ ᱤᱫᱤ ᱞᱟᱹᱜᱤᱫ ᱵᱚᱞᱮ, ᱟᱫᱚ ᱚᱱᱟ ᱞᱮ ᱧᱮᱞ ᱵᱟᱲᱟᱭᱮᱫᱟ᱾ ᱟᱫᱚ ᱡᱚᱛᱚ ᱟᱨ ᱱᱩᱠᱤᱱ ᱫᱚ ᱥᱟᱨᱡᱚᱢ ᱫᱟᱹᱛᱟᱹᱱᱤ ᱠᱤᱱ ᱯᱮᱴᱮᱡ ᱮᱫᱟ᱾ ᱵᱟᱦᱟ ᱵᱟᱝ ᱧᱟᱢᱚᱜ ᱠᱟᱱ ᱛᱮ, ᱫᱟᱨᱮ ᱩᱥᱩᱞ ᱩᱥᱩᱞ ᱜᱮᱭᱟ, ᱟᱫᱚ ᱵᱟᱦᱟ ᱵᱟᱝ ᱧᱟᱢᱚᱜ ᱠᱟᱱ ᱛᱮ ᱚᱱᱟ ᱤᱭᱟᱹ ᱨᱮᱭᱟᱜ ᱰᱟᱹᱨ ᱜᱮ ᱤᱫᱤ ᱦᱩᱭᱩᱜ ᱠᱟᱱᱟ᱾ ᱫᱟᱹᱛᱟᱹᱱᱤ ᱟᱹᱰᱤ ᱩᱥᱩᱞ ᱜᱮᱭᱟ, ᱵᱟᱞᱮ ᱛᱤᱭᱳᱜ ᱫᱟᱲᱮᱭᱟᱜ ᱠᱟᱱᱟ᱾ ᱟᱫᱚ ᱤᱱᱠᱟ ᱛᱮᱜᱮ ᱨᱩᱣᱟᱹᱲᱚᱜ ᱦᱩᱭᱩᱜᱼᱟ, ᱥᱮ ᱧᱮᱞ ᱵᱟᱲᱟ ᱠᱟᱛᱮ, ᱫᱟᱨᱮ ᱠᱚ ᱧᱮᱞ ᱵᱟᱲᱟ ᱠᱟᱛᱮ ᱜᱮ ᱨᱩᱣᱟᱹᱲ᱾ ᱟᱨ ᱮᱢ ᱧᱮᱞ ᱫᱟᱲᱮᱭᱟᱜ ᱠᱟᱱᱟ ᱛᱤᱱᱟᱹᱜ ᱪᱚᱴ ᱨᱮ, ᱟᱹᱰᱤ ᱪᱚᱴ ᱜᱮᱭᱟ᱾ ᱫᱮᱡ ᱱᱚᱛᱮ ᱱᱤᱛᱚᱜ ᱫᱚ ᱢᱚᱰᱷᱟ ᱦᱩᱭ ᱠᱟᱱᱟ᱾ ᱱᱩᱠᱤᱱ ᱦᱚᱸ ᱟᱹᱰᱤ ᱪᱩᱜᱩᱲ ᱠᱤᱱ ᱢᱚᱰᱷᱟᱭᱮᱱᱟ, ᱵᱟᱝ ᱛᱤᱭᱳᱜ ᱠᱟᱱ ᱛᱮ᱾ ᱵᱟᱞᱮ ᱛᱤᱭᱳᱜ ᱫᱟᱲᱮᱭᱟᱫᱟ, ᱮᱱᱠᱟ ᱛᱮᱜᱮ ᱞᱮ ᱨᱩᱣᱟᱹᱲᱚᱜ ᱠᱟᱱᱟ ᱱᱤᱛᱚᱜ ᱫᱚ᱾ ᱟᱹᱰᱤ ᱟᱹᱲᱤᱥ ᱞᱮ ᱵᱩᱡᱷᱟᱹᱣ ᱠᱮᱫᱟ, ᱵᱩᱡᱷᱟᱹᱣ ᱦᱚᱸ, ᱢᱟᱱᱮ ᱤᱱᱟᱹᱜ ᱟᱥ ᱠᱟᱛᱮ ᱞᱮ ᱦᱮᱡ ᱞᱮᱱᱟ, ᱟᱞᱮ ᱞᱮ ᱢᱮᱱᱫᱟ ᱥᱩᱨ ᱥᱩᱨ ᱨᱮ ᱢᱮᱱᱟᱜᱼᱟ ᱥᱮ ᱯᱷᱮᱰ ᱯᱷᱮᱰ ᱨᱮ᱾ ᱜᱤᱫᱽᱨᱟᱹ ᱠᱚ ᱜᱚᱡ ᱮᱫ ᱠᱚᱣᱟ, ᱦᱟᱹᱠᱩ ᱠᱚ ᱜᱚᱡ ᱮᱫ ᱠᱚᱣᱟ, ᱠᱩᱴᱩ ᱠᱩᱴᱩ ᱜᱤᱫᱽᱨᱟᱹ᱾ ᱦᱟᱹᱠᱩ ᱠᱚ ᱧᱮᱞ ᱫᱟᱲᱮᱭᱟᱠᱚ ᱠᱟᱱᱟ᱾ ᱩᱱᱠᱩ ᱟᱹᱰᱤ ᱡᱷᱩᱠ ᱜᱤᱫᱽᱨᱟᱹ ᱠᱟᱱᱟ ᱠᱚ, ᱜᱟᱰᱟ ᱠᱚ ᱟᱲᱮ ᱮᱥᱮᱫ ᱟᱠᱟᱫᱼᱟ᱾ ᱟᱨ ᱱᱤᱛᱚᱜ ᱫᱚ ᱱᱚᱣᱟ ᱞᱟᱛᱟᱨ ᱥᱮᱫ ᱛᱮ, ᱞᱟᱛᱟᱨ ᱱᱟᱠᱷᱟ ᱛᱮ ᱢᱤᱫᱴᱮᱱ ᱰᱟᱦᱟᱨ ᱢᱮᱱᱟᱜᱼᱟ, ᱚᱱᱟ ᱛᱮᱞᱮ ᱪᱟᱞᱟᱜᱼᱟ᱾ ᱚᱱᱠᱟᱛᱮ ᱜᱟᱰᱟ ᱟᱲᱮ ᱟᱲᱮ ᱛᱮ ᱢᱤᱫᱴᱮᱱ ᱰᱟᱦᱟᱨ ᱪᱟᱞᱟᱣ ᱠᱟᱱᱟ, ᱚᱱᱟ ᱛᱮᱞᱮ ᱪᱟᱞᱟᱜᱼᱟ᱾ ᱟᱫᱚ ᱵᱟᱹᱧ ᱧᱮᱞ ᱠᱟᱜᱼᱟ, ᱟᱫᱚ ᱱᱩᱠᱤᱱ ᱞᱟᱦᱟᱨᱮ ᱱᱩᱠᱤᱱ ᱠᱤᱱ ᱧᱮᱞ ᱠᱟᱜᱼᱟ ᱰᱟᱦᱟᱨ, ᱤᱧ ᱫᱚ ᱵᱟᱹᱧ ᱦᱮᱡ ᱵᱟᱲᱟᱣ ᱠᱟᱱᱟ ᱚᱠᱟ ᱫᱚ᱾ ᱱᱤᱛᱚᱜ ᱫᱚ ᱱᱚᱜᱼᱚᱭ ᱥᱟᱭᱠᱮᱞ ᱢᱤᱫ ᱦᱚᱲᱤᱧ ᱰᱷᱮᱠᱟ ᱦᱚᱪᱚᱭᱮᱫᱮ ᱠᱟᱱᱟ᱾ ᱟᱨ ᱟᱞᱮ ᱫᱚᱞᱮ ᱢᱚᱲᱟ ᱛᱟᱲᱟᱢ ᱛᱮᱜᱮ ᱞᱮ ᱪᱟᱞᱟᱜ ᱠᱟᱱᱟ, ᱥᱟᱭᱠᱮᱞ ᱢᱤᱫᱴᱮᱡ ᱜᱮᱛᱮ ᱛᱟᱲᱟᱢ ᱛᱮᱜᱮ ᱜᱚᱴᱟ ᱞᱮ ᱫᱟᱬᱟ ᱵᱟᱲᱟᱭ ᱠᱟᱱᱟ᱾ ᱟᱫᱚ ᱚᱠᱟ ᱥᱮᱫ ᱞᱮᱠᱟ ᱪᱟᱞᱟᱜ ᱦᱩᱭᱩᱜᱼᱟ ᱦᱟᱸᱜ ᱰᱟᱦᱟᱨ ᱫᱚ, ᱚᱱᱟ ᱡᱟᱦᱮᱨ ᱚᱲᱟᱜ ᱥᱮᱫ ᱞᱮᱠᱟ ᱛᱮᱜᱮ ᱪᱟᱞᱟᱜ ᱦᱩᱭᱩᱜᱼᱟ ᱥᱮ ᱪᱮᱫ? ᱚᱱᱠᱟ ᱛᱮᱜᱮ ᱥᱮᱴᱮᱨ ᱠᱮᱫᱟᱞᱮ᱾ ᱚᱸᱰᱮ ᱜᱮ ᱡᱟᱦᱮᱨ ᱤᱭᱟᱹ ᱫᱚᱠᱚ ᱢᱮᱛᱟᱜ ᱠᱟᱱᱟ, ᱱᱚᱸᱰᱮ ᱜᱮ ᱦᱚᱞᱟ ᱠᱚ ᱥᱳᱲᱮ ᱠᱚ ᱡᱚᱢ ᱠᱮᱫᱟ, ᱵᱮᱱᱟᱣ ᱞᱮᱫᱟ ᱠᱚ᱾ ᱚᱸᱰᱮ ᱥᱳᱲᱮ ᱠᱚ ᱡᱚᱢ ᱠᱮᱫᱟ ᱟᱨ ᱱᱚᱸᱰᱮ ᱜᱮ ᱵᱟᱦᱟ ᱠᱚ ᱟᱛᱟᱝ ᱠᱮᱫᱟ ᱟᱨ ᱱᱚᱸᱰᱮ ᱮᱱᱮᱡ ᱮᱱᱟᱠᱚ᱾ ᱟᱫᱚ ᱚᱱᱟ ᱠᱚᱫᱚ ᱦᱚᱞᱟ ᱫᱚ ᱵᱟᱹᱧ ᱧᱮᱞ ᱫᱟᱲᱮ ᱦᱚᱪᱚ ᱯᱮᱭᱟ, ᱮᱱᱛᱮ ᱦᱚᱞᱟ ᱫᱚ ᱥᱮᱴᱮᱨ ᱵᱟᱞᱮ ᱛᱟᱦᱮᱸ ᱠᱟᱱᱟ᱾ ᱟᱨ ᱛᱤᱭᱟᱹᱜ ᱠᱟᱜ ᱦᱟᱸᱜ ᱛᱷᱚᱲᱟ ᱜᱟᱱ, ᱚᱸᱰᱮ ᱪᱟ ᱜᱮ ᱧᱟᱢᱚᱜ, ᱚᱸᱰᱮ ᱥᱯᱮᱥᱟᱞ ᱪᱟ ᱧᱟᱢᱚᱜᱼᱟ᱾ ᱚᱱᱟ ᱜᱟᱰᱟ ᱯᱟᱨᱚᱢ ᱞᱮᱠᱷᱟᱡ ᱜᱮ ᱚᱸᱰᱮ ᱥᱯᱮᱥᱟᱞ ᱪᱟ ᱧᱟᱢᱚᱜᱼᱟ᱾ ᱪᱮᱫ ᱞᱮᱠᱟᱱ ᱪᱟ ᱧᱩ ᱥᱟᱱᱟᱭᱮᱫ ᱯᱮᱭᱟ? ᱱᱤᱛᱚᱜ ᱫᱚ ᱱᱚᱜᱼᱚᱭ ᱜᱷᱟᱴ ᱥᱮᱴᱮᱨ ᱮᱱᱟ, ᱱᱚᱸᱰᱮ ᱞᱮ ᱯᱟᱨᱚᱢᱚᱜᱼᱟ᱾ ᱚᱸᱰᱮ ᱛᱤᱱᱟᱹᱜ ᱜᱟᱱ ᱫᱟᱜ ᱦᱟᱸᱜ ᱢᱮᱱᱟᱜᱼᱟ᱾ ᱫᱷᱤᱨᱤ ᱫᱚ ᱵᱟᱝ ᱠᱟᱱᱟ, ᱠᱟᱴ ᱠᱟᱱᱟ᱾ ᱚᱸᱰᱮ ᱠᱤᱪᱨᱤᱡ ᱥᱟᱯᱷᱟᱭ ᱞᱟᱹᱜᱤᱫ ᱠᱚ ᱫᱚᱦᱚ ᱠᱟᱜᱼᱟ᱾ ᱱᱚᱣᱟ ᱨᱮ ᱪᱮᱫ ᱞᱮᱠᱟ ᱵᱚᱱ ᱥᱟᱯᱷᱟ ᱫᱟᱲᱮᱭᱟᱜᱼᱟ, ᱪᱮᱫ ᱞᱮᱠᱟ ᱵᱚᱱ ᱜᱩᱰᱟᱹᱣ ᱫᱟᱲᱮᱭᱟᱜᱼᱟ ᱠᱤᱪᱨᱤᱡ ᱥᱟᱯᱷᱟᱭ ᱨᱮ? ᱱᱚᱰᱮ ᱫᱟᱬᱟᱱ ᱜᱮᱭᱟ, ᱛᱷᱚᱲᱟ ᱰᱷᱟᱠᱟ ᱡᱟᱹᱨᱩᱲ ᱠᱟᱱᱟ ᱥᱟᱭᱠᱮᱞ ᱦᱚᱸ᱾ ᱰᱷᱟᱠᱟ ᱨᱟᱠᱟᱵ ᱫᱟᱠᱤᱱ, ᱢᱤᱫ ᱦᱚᱲ ᱫᱚ ᱵᱟᱭ ᱨᱟᱠᱟᱵ ᱫᱟᱲᱮᱭᱟᱜ ᱠᱟᱱ ᱛᱮ ᱰᱷᱟᱠᱟ ᱨᱟᱠᱟᱵ ᱫᱟᱠᱤᱱ ᱢᱟᱲᱟᱝ᱾ ᱚᱸᱰᱮ ᱠᱷᱚᱱ ᱱᱤᱛᱚᱜ ᱚᱸᱰᱮ ᱠᱟᱥᱴᱚᱢᱟᱨ ᱵᱟᱹᱱᱩᱜ ᱠᱚᱣᱟ ᱚᱸᱰᱮ ᱦᱚᱸ᱾ ᱧᱮᱞ ᱦᱩᱭᱩᱜ ᱠᱟᱱᱟ ᱫᱤᱞ ᱪᱷᱟᱯᱟ᱾ ᱱᱚᱣᱟ ᱫᱤᱞ ᱪᱷᱟᱯᱟ ᱚᱸᱰᱮ, ᱱᱚᱣᱟ ᱵᱚᱱ ᱧᱮᱞ ᱞᱮᱠᱷᱟᱡ ᱜᱮ ᱱᱚᱣᱟ ᱥᱤᱱᱜᱟᱢ, ᱱᱚᱣᱟ ᱜᱟᱰᱟ ᱟᱲᱮ ᱨᱮᱜᱮ ᱦᱮᱡ ᱞᱮᱱᱠᱷᱟᱡ ᱜᱮ ᱱᱚᱣᱟ ᱚᱸᱰᱮ ᱱᱚᱣᱟ ᱪᱟ ᱫᱚᱠᱟᱱ ᱫᱚ ᱧᱟᱢᱚᱜᱼᱟ᱾ ᱱᱤᱛᱚᱜ ᱫᱚ ᱥᱤᱱᱜᱟᱢ ᱠᱷᱚᱡ ᱫᱚᱞᱮ ᱩᱰᱩᱠ ᱮᱱᱟ᱾ ᱱᱚᱜᱼᱚᱭ ᱛᱷᱚᱲᱟ ᱜᱟᱱ ᱥᱮᱴᱮᱨ ᱠᱟᱜᱼᱟ ᱞᱮ ᱦᱟᱸᱜ ᱰᱟᱦᱟᱨ, ᱢᱮᱱ ᱰᱟᱦᱟᱨ᱾ ᱵᱟᱹᱧ ᱦᱮᱡ ᱵᱟᱲᱟ ᱟᱠᱟᱱ ᱛᱟᱦᱮᱱᱟ ᱤᱧ ᱫᱚ, ᱯᱟᱹᱦᱤᱞ ᱫᱷᱟᱣ ᱜᱮ ᱥᱤᱱᱜᱟᱢ ᱤᱧ ᱦᱤᱡᱩᱜ ᱠᱟᱱᱟ᱾ ᱟᱹᱰᱤ ᱤᱭᱟᱹ ᱰᱟᱦᱟᱨ ᱰᱟᱦᱟᱨ ᱛᱮᱞᱮ ᱦᱮᱡ ᱮᱱᱟ ᱜᱟᱰᱟ ᱟᱲᱮ᱾ ᱟᱨ ᱱᱤᱛᱚᱜ ᱫᱚ ᱱᱚᱜᱼᱚᱭ ᱫᱚᱠᱟᱱ ᱞᱮ ᱥᱮᱴᱮᱨ ᱠᱮᱫᱟ᱾ ᱱᱚᱰᱮ ᱫᱚ ᱛᱷᱚᱲᱟ ᱜᱟᱱ ᱨᱮᱸᱜᱮᱡ ᱛᱷᱟᱠᱟᱣ ᱠᱟᱜ ᱞᱮᱭᱟ, ᱟᱫᱚ ᱪᱟ ᱞᱮ ᱞᱚᱞᱚ ᱦᱚᱪᱚ ᱠᱚᱣᱟ᱾ ᱚᱸᱰᱮ ᱪᱟ ᱞᱮ ᱧᱩᱭᱟ ᱦᱟᱸᱜ᱾ ᱟᱫᱚ ᱫᱚᱠᱟᱱᱫᱟᱨ ᱦᱟᱸᱜ ᱞᱮ ᱧᱮᱞ ᱠᱚᱣᱟ, ᱪᱟ ᱞᱚᱞᱚᱭᱮᱫ ᱞᱮ ᱢᱮᱱᱟᱭᱟ ᱥᱮ ᱵᱟᱹᱱᱩᱭᱟ᱾ ᱪᱟ ᱞᱮ ᱧᱩᱭᱫᱟ᱾ ᱯᱩᱨᱟᱹ ᱨᱮᱸᱜᱮᱡ ᱟᱹᱜᱩ ᱠᱟᱜ ᱞᱮᱛᱮ ᱪᱟ᱾ ᱵᱚᱞᱚ ᱪᱟᱵᱟᱭᱮᱱ ᱛᱟᱞᱮᱭᱟ᱾ ᱟᱹᱰᱤ ᱛᱮ ᱟᱹᱰᱤ ᱴᱮᱥᱴᱤ ᱠᱟᱱᱟ ᱪᱟ ᱦᱚᱸ ᱛᱮᱦᱮᱧ ᱱᱚᱸᱰᱮᱱᱟᱜ ᱪᱟ᱾ ᱟᱫᱚ ᱢᱤᱫ ᱛᱟᱞᱟ ᱚᱸᱰᱮ ᱜᱮᱞᱮ ᱧᱩ ᱵᱟᱲᱟᱭᱟ, ᱟᱞᱮ ᱫᱚ ᱦᱟᱱᱛᱮ ᱱᱟᱛᱮ ᱦᱮᱡ ᱠᱟᱛᱮ᱾ ᱥᱮᱛᱟ ᱫᱚ ᱵᱟᱭ ᱵᱟᱹᱜᱤ ᱵᱚᱱ ᱠᱟᱱᱟ᱾ ᱟᱨ ᱱᱚᱸᱰᱮ ᱢᱤᱫᱴᱮᱡ ᱥᱮᱛᱟ ᱯᱮ ᱧᱮᱞᱮ ᱠᱟᱱᱟ, ᱱᱩᱭ ᱫᱚ ᱠᱩᱛᱩᱧ ᱛᱟᱵ ᱞᱮᱫᱮᱭᱟ᱾ ᱞᱟᱡ ᱠᱚ ᱩᱰᱩᱠ ᱞᱮᱱ ᱛᱟᱭᱟ, ᱮᱱᱨᱮᱦᱚᱸ ᱱᱤᱛᱚᱜ ᱡᱤᱣᱮᱫ ᱜᱮ ᱢᱮᱱᱟᱭᱟ᱾ ᱛᱚᱵᱮ ᱪᱟ ᱢᱮᱱᱟᱜ ᱫᱚ ᱵᱚᱱ ᱧᱮᱞ ᱫᱟᱲᱮᱭᱟᱜ ᱠᱟᱱᱟ᱾ ᱤᱭᱩᱴᱩᱵᱽ ᱧᱮᱞ ᱵᱟᱲᱟᱭ ᱠᱷᱟᱱ ᱤᱭᱩᱴᱩᱵᱽ᱾ ᱦᱮᱸ᱾ ᱱᱚᱸᱰᱮ ᱡᱟᱜᱮ ᱪᱟ ᱥᱟᱨᱮᱡ ᱠᱟᱱᱟ, ᱛᱩᱯᱩ ᱛᱩᱯᱩ ᱛᱮ, ᱨᱩᱴᱤ ᱛᱩᱯᱩ ᱛᱩᱯᱩ ᱛᱮ ᱤᱱᱟᱹᱜ ᱜᱮ ᱥᱟᱨᱮᱡ ᱠᱟᱱᱟ᱾ ᱡᱚᱛᱚ ᱦᱚᱲ ᱜᱮ ᱛᱩᱯᱩ ᱠᱟᱛᱮ ᱞᱮ ᱡᱚᱢ ᱮᱫᱟ, ᱩᱱᱠᱩ ᱠᱟᱹᱴᱤᱡ ᱜᱤᱫᱽᱨᱟᱹ ᱠᱚ ᱡᱚᱢ ᱞᱮᱠᱟ᱾ ᱟᱫᱚ ᱱᱚᱝᱠᱟ ᱜᱮ ᱵᱷᱤᱰᱤᱭᱳ ᱧᱮᱞ ᱵᱟᱲᱟᱭ ᱛᱟᱞᱮ ᱯᱮ, ᱟᱨ ᱱᱚᱣᱟ ᱵᱷᱤᱰᱤᱭᱳ ᱛᱤᱱᱟᱹᱜ ᱯᱮ ᱧᱮᱞᱮᱫ ᱠᱟᱱᱟ ᱞᱟᱭᱤᱠ ᱯᱮ, ᱥᱟᱵᱥᱠᱨᱟᱭᱤᱵ ᱯᱮ, ᱚᱠᱚᱭ ᱠᱚ ᱯᱮ ᱥᱟᱵᱥᱠᱨᱟᱭᱤᱵ ᱠᱟᱜ, ᱟᱨ ᱥᱮᱭᱟᱨ ᱠᱚᱯᱮ ᱟᱯᱮ ᱨᱮᱱ ᱜᱟᱛᱮ ᱠᱚᱴᱷᱮᱡ᱾ ᱡᱮᱢᱚᱱ ᱱᱚᱝᱠᱟ ᱜᱮ ᱟᱨᱦᱚᱸ ᱞᱮ ᱞᱳᱰ ᱨᱮ ᱱᱟᱣᱟ ᱱᱟᱣᱟ ᱵᱷᱤᱰᱤᱭᱳ ᱛᱤᱱ ᱨᱮ ᱞᱳᱰᱚᱜᱼᱟ, ᱟᱯᱮ ᱡᱚᱛᱚ ᱠᱷᱚᱡ ᱢᱟᱲᱟᱝ ᱨᱮᱯᱮ ᱧᱟᱢᱟ, ᱡᱚᱛᱚ ᱠᱷᱚᱡ ᱞᱟᱦᱟ ᱨᱮ᱾ ᱟᱨ ᱢᱤᱫᱴᱮᱡ ᱫᱚᱠᱟᱱᱫᱟᱨ ᱠᱩᱲᱤ ᱵᱚᱱ ᱧᱮᱞ ᱫᱟᱲᱮᱭᱟᱭ ᱠᱟᱱᱟ᱾ ᱟᱫᱚ ᱢᱟ ᱡᱟᱹᱥᱛᱤ ᱵᱟᱝ ᱵᱤᱞᱚᱢ ᱠᱟᱛᱮ ᱱᱚᱰᱮ ᱜᱮ ᱛᱮᱦᱮᱧᱟᱜ ᱵᱷᱤᱰᱤᱭᱳ ᱢᱩᱪᱟᱹᱫ ᱫᱟ᱾